ᱡᱟᱦᱟᱸᱭ ᱨᱮᱱ ᱵᱟᱵᱟ ᱵᱟᱹᱱᱩᱭᱟ ᱥᱮ, ᱩᱱᱠᱩ ᱦᱚᱲ ᱜᱮᱠᱚ ᱵᱩᱡᱟ ᱡᱮ ᱱᱚᱣᱟ ᱫᱩᱱᱤᱭᱟᱹ ᱫᱚ ᱪᱤᱞᱠᱟᱱ ᱜᱮᱭᱟ᱾ ᱱᱚᱣᱟ ᱫᱩᱱᱤᱭᱟᱹ ᱨᱮ ᱢᱤᱫᱴᱮᱱ ᱥᱟᱹᱨᱤ ᱠᱟᱛᱷᱟ, ᱟᱢᱟᱜ ᱡᱩᱫᱤ ᱴᱟᱠᱟ ᱛᱟᱦᱮᱱ ᱛᱟᱢᱟ ᱥᱮ, ᱛᱟᱦᱚᱞᱮ ᱥᱚᱵ ᱠᱤᱪᱷᱩ ᱦᱩᱭᱩᱜᱼᱟ᱾ ᱦᱚᱲ ᱥᱩᱠ ᱯᱟᱸᱡᱟ ᱛᱮᱜᱮ ᱠᱚ ᱜᱚᱡᱚᱜᱼᱟ, ᱫᱩᱠ ᱛᱮᱫᱚ ᱵᱟᱝ᱾ ᱫᱩᱠ ᱢᱟ ᱟᱢᱨᱮᱱ ᱪᱤᱨᱚ ᱥᱚᱝᱜᱤ ᱠᱟᱱᱮ᱾ ᱢᱮᱲᱦᱮᱫ ᱦᱚᱸᱢ ᱚᱵᱚᱦᱮᱞᱟ ᱞᱮᱠᱷᱟᱡ ᱚᱱᱟ ᱨᱮᱦᱚᱸ ᱡᱚᱝ ᱞᱟᱴᱷᱮᱜᱼᱟ᱾ ᱟᱨ ᱤᱧ ᱢᱟ ᱥᱩᱫᱷᱩ ᱦᱚᱲᱤᱧ ᱛᱟᱦᱮᱸ ᱞᱮᱱ᱾ ᱟᱢᱮᱢ ᱵᱚᱫᱚᱞ ᱱᱟ ᱥᱮ, ᱚᱱᱟ ᱛᱮᱫᱚ ᱠᱳᱱᱳ ᱤᱧᱟᱹᱜ ᱟᱯᱥᱳᱥ ᱵᱟᱹᱱᱩᱜᱼᱟ᱾ ᱤᱧ ᱫᱚ ᱤᱧᱟᱹᱜ ᱵᱤᱥᱥᱟᱹᱥ ᱪᱮᱛᱟᱱ ᱨᱮᱧ ᱞᱟᱡᱟᱜ ᱠᱟᱱᱟ᱾ ᱫᱩᱞᱟᱹᱲ ᱞᱮᱜᱟᱭ ᱢᱮᱥᱮ, ᱧᱮᱞᱟᱢ, ᱨᱟᱜᱟᱢ᱾ ᱦᱚᱲ ᱥᱟᱢᱟᱝ ᱨᱮᱫᱚ ᱵᱟᱝ, ᱧᱤᱫᱟᱹ ᱟᱢ ᱮᱠᱞᱟ ᱡᱚᱠᱷᱚᱱᱮᱢ ᱛᱟᱦᱮᱱᱟ, ᱥᱮ ᱛᱚᱠᱷᱚᱱ᱾ ᱡᱟᱦᱟᱸᱭ ᱟᱢᱟᱜ ᱢᱤᱪᱷᱟᱹ ᱞᱟᱸᱫᱟ ᱵᱟᱭ ᱵᱩᱡᱽ ᱫᱟᱲᱮᱭᱟᱜᱼᱟ, ᱩᱱᱤ ᱦᱚᱲ ᱫᱚ ᱪᱤᱠᱟᱹᱛᱮ ᱟᱢᱟᱜ ᱚᱱᱛᱚᱨ ᱢᱚᱱᱮ ᱨᱮᱱᱟᱜ ᱠᱚᱥᱴᱚ ᱠᱟᱛᱷᱟᱭ ᱵᱩᱡᱟ? ᱡᱟᱦᱟᱸᱭ ᱠᱩᱲᱤ ᱟᱹᱨᱥᱤ ᱧᱮᱞ ᱜᱮᱭ ᱦᱤᱲᱤᱧᱟ ᱥᱮ, ᱩᱱᱤ ᱠᱩᱲᱤᱭᱟᱜ ᱠᱚᱥᱴᱚ ᱫᱚ ᱟᱭᱢᱟ ᱰᱷᱮᱨ ᱜᱮᱭᱟ᱾ ᱩᱱᱤ ᱞᱮᱠᱟ ᱫᱚ ᱡᱟᱹᱱᱤᱡ ᱟᱨ ᱱᱚᱣᱟ ᱫᱩᱱᱤᱭᱟᱹ ᱨᱮ ᱚᱠᱚᱭ ᱦᱚᱸ ᱠᱚᱥᱴᱚ ᱵᱟᱠᱚ ᱧᱟᱢ ᱠᱟᱫᱟ᱾ ᱫᱩᱞᱟᱹᱲ ᱨᱮᱱᱟᱜ ᱢᱤᱫᱴᱮᱱ ᱠᱷᱟᱨᱟᱯ ᱡᱤᱱᱤᱥ ᱦᱩᱭᱱᱟ, ᱩᱱᱤᱢ ᱫᱩᱞᱟᱹᱲ ᱠᱟᱛᱮ ᱟᱢᱮ ᱵᱟᱹᱜᱤᱭᱟᱫ ᱢᱮᱭᱟ, ᱛᱟᱣ ᱨᱮᱦᱚᱸ ᱟᱢ ᱩᱱᱤᱢ ᱫᱤᱥᱟᱹᱭᱮ ᱜᱮᱭᱟ, ᱫᱤᱥᱟᱹᱭᱮ ᱜᱮᱭᱟ᱾ ᱟᱵᱚ ᱵᱮᱥᱤᱨ ᱵᱷᱟᱜᱽ ᱦᱚᱲ ᱜᱮ ᱡᱟᱦᱟᱸᱭ ᱵᱷᱩᱞ ᱠᱟᱜᱼᱟ ᱥᱮ, ᱩᱱᱤ ᱵᱚᱱ ᱤᱠᱟᱹ ᱠᱟᱭᱟ, ᱠᱤᱱᱛᱩ ᱩᱱᱤ ᱤᱠᱟᱹ ᱠᱟᱛᱮ ᱦᱚᱸ ᱟᱵᱚᱣᱟᱜ ᱢᱚᱱᱮ ᱨᱮᱫᱚ ᱠᱚᱥᱴᱚ ᱛᱟᱦᱮᱱ ᱜᱮᱭᱟ᱾ ᱦᱟᱹᱥᱩ ᱫᱚ ᱵᱚᱦᱚᱜ ᱨᱮᱱᱟᱜ ᱦᱩᱭ ᱦᱚᱪᱚ ᱠᱤᱝᱵᱟ ᱢᱚᱱᱮ ᱨᱮᱱᱟᱜ ᱦᱩᱭ ᱦᱚᱪᱚ, ᱚᱱᱟ ᱦᱟᱹᱥᱩ ᱨᱮᱱᱟᱜ ᱠᱚᱥᱴᱚ ᱫᱚ ᱟᱢ ᱜᱮᱢ ᱧᱟᱢᱟ᱾